ᱱᱮᱛᱟᱨ ᱪᱮᱫ ᱞᱮᱠᱟᱛᱮ ᱩᱱᱟᱹᱜ ᱥᱯᱤᱰ ᱪᱟᱵᱟᱭᱮᱱᱟ ᱮᱱᱛᱮ, ᱵᱟᱹᱧ ᱴᱷᱤᱠᱟᱹ ᱫᱟᱲᱮᱭᱟᱜ ᱠᱟᱱᱟ᱾ ᱯᱨᱮᱠᱴᱤᱥ ᱛᱮᱜᱮ᱾ ᱦᱮᱸ, ᱯᱨᱮᱠᱴᱤᱥ ᱛᱮ᱾ ᱱᱚᱜᱼᱚ ᱱᱚᱝᱠᱟ ᱛᱮ ᱛᱟᱢ ᱨᱟᱥᱛᱟ ᱟᱢᱟᱜ ᱫᱚ, ᱱᱚᱝᱠᱟ ᱛᱮ ᱥᱮᱱᱚᱜ ᱢᱮ ᱟᱨ ᱞᱮᱸᱜᱟᱛᱤ ᱯᱟᱥᱴᱟ ᱵᱚᱞᱚᱱ ᱢᱮ, ᱦᱳᱭ᱾ ᱦᱳᱭ, ᱧᱮᱞ ᱟᱠᱟᱫ ᱜᱮᱭᱟᱢ ᱥᱮ? ᱵᱚᱠᱚᱧ ᱫᱮᱞᱟ, ᱪᱮᱠᱟ ᱵᱟᱲᱟᱭ ᱠᱟᱱᱟᱢ? ᱟᱹᱠᱷᱨᱤᱧ ᱢᱮᱭᱟ ᱠᱚ ᱱᱮᱛᱟᱨ, ᱮᱠᱞᱟ ᱮᱠᱞᱟ ᱟᱞᱚᱢ ᱫᱟᱬᱟᱱᱟ᱾ ᱜᱮᱨᱮᱡᱽ ᱨᱮ ᱛᱟᱵᱚᱱ ᱜᱟᱹᱰᱤ ᱡᱩᱛᱨᱟᱹᱣ ᱠᱟᱹᱴᱤᱡ ᱤᱧ ᱮᱢ ᱧᱚᱜ ᱟᱠᱟᱜᱼᱟ᱾ ᱟᱨ ᱜᱟᱹᱰᱤ ᱨᱮᱱᱟᱜ ᱠᱚᱱᱰᱤᱥᱚᱱ ᱫᱚ ᱛᱟᱵᱚᱱ ᱡᱚᱛᱚ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱣᱟ 11 ᱛᱟᱹᱨᱤᱠᱷ ᱠᱟᱱᱟ, ᱢᱮᱱᱫᱚ ᱥᱟᱰᱮᱭᱮᱱᱟ ᱛᱟᱵᱚᱱ 10ᱴᱟ 14᱾ ᱟᱨ ᱛᱮᱦᱮᱧ ᱫᱚ ᱠᱨᱤᱠᱮᱴ ᱢᱚᱭᱫᱟᱱ ᱨᱮ ᱯᱨᱮᱠᱴᱤᱥ ᱠᱚᱞᱮ ᱪᱷᱤᱸᱰᱟᱹᱣ ᱵᱟᱲᱟ ᱠᱮᱜᱼᱟ ᱛᱟᱵᱚᱱ ᱦᱟᱸᱜ᱾ ᱟᱨ ᱯᱨᱮᱠᱴᱤᱥ ᱠᱚ ᱪᱷᱤᱸᱰᱟᱹᱣ ᱵᱟᱲᱟ ᱠᱟᱛᱮ ᱱᱤᱛᱚᱜ ᱯᱷᱨᱮᱥ ᱵᱟᱲᱟ ᱠᱟᱛᱮ ᱦᱟᱸᱜ ᱨᱩᱢ ᱞᱮ ᱥᱮᱱᱚᱜᱼᱟ᱾ ᱟᱨ ᱱᱚᱣᱟ ᱫᱷᱟᱣ JSA league ᱫᱚ ᱛᱟᱵᱚᱱ ᱯᱩᱨᱟᱹᱯᱩᱨᱤ ᱯᱳᱥᱴᱯᱳᱱ ᱩᱛᱟᱹᱨ ᱮᱱᱟ᱾ ᱟᱨ ᱦᱩᱭᱩᱜ ᱠᱷᱟᱱ ᱫᱚ ᱦᱟᱸᱜ ᱚᱜᱚᱥᱴ 15 ᱛᱟᱹᱨᱤᱠᱷ ᱯᱚᱨᱮ ᱩᱛᱟᱹᱨ ᱦᱟᱸᱜ ᱦᱩᱭᱩᱜᱼᱟ JSA league ᱫᱚ ᱛᱟᱵᱚᱱ᱾ ᱟᱫᱚ ᱱᱤᱛᱚᱜ ᱫᱚ ᱱᱟᱦᱟᱜ ᱯᱨᱮᱠᱴᱤᱥ ᱜᱮ ᱟᱹᱰᱤ ᱠᱩᱨᱩᱢᱩᱴᱩ ᱞᱮ ᱪᱷᱩᱴᱟᱹᱜᱼᱟ᱾ ᱟᱫᱚ ᱤᱧ ᱦᱚᱸ ᱱᱟᱦᱟᱜ ᱛᱮᱦᱮᱧ ᱫᱚ ᱚᱲᱟᱜ ᱥᱮᱱᱚᱜ ᱤᱧ ᱢᱮᱱᱮᱫᱼᱟ᱾ ᱟᱫᱚ ᱧᱮᱞ ᱜᱮ ᱱᱟᱦᱟᱜ ᱨᱩᱢᱤᱧ ᱥᱮᱴᱮᱨ ᱞᱮᱱ ᱜᱮ ᱪᱮᱫ ᱞᱮᱠᱟ ᱰᱤᱥᱟᱭᱤᱰᱚᱜ ᱠᱟᱱᱟ, ᱥᱮᱱ ᱫᱟᱲᱮᱭᱟᱜ ᱠᱟᱱᱟ ᱪᱮ ᱱᱟᱦᱟᱜ ᱤᱧ ᱵᱟᱝᱟ᱾ ᱟᱨ ᱡᱟᱦᱟᱸ ᱴᱮᱞᱠᱳ ᱥᱴᱮᱰᱤᱭᱟᱢ ᱛᱟᱵᱚᱱ, ᱚᱸᱰᱮ ᱢᱟ ᱯᱩᱨᱟᱹ ᱫᱟᱜ ᱛᱮ ᱛᱟᱵᱚᱱ, ᱱᱚᱣᱟ ᱢᱳᱥᱚᱢ ᱯᱟᱠᱚ ᱫᱟᱜ ᱛᱮ ᱯᱩᱨᱟᱹ ᱞᱚᱥᱚᱫ ᱠᱷᱟᱫᱟ ᱵᱟᱫᱟ ᱪᱟᱵᱟ ᱟᱠᱟᱱᱟ, ᱚᱱᱟ ᱢᱚᱭᱫᱟᱱ ᱢᱟ ᱯᱩᱨᱟᱹ ᱠᱷᱟᱨᱟᱯ ᱪᱟᱵᱟ ᱟᱠᱟᱱᱟ᱾ ᱚᱱᱟ ᱦᱤᱥᱟᱹᱵ ᱛᱮ ᱱᱟᱦᱟᱜ ᱱᱚᱣᱟ ᱫᱷᱟᱣ JSA league ᱫᱚ ᱱᱟᱦᱟᱜ ᱯᱳᱥᱴᱯᱳᱱ ᱮᱱᱟ᱾ ᱟᱨ JRD stadium ᱨᱮᱢᱟ ᱱᱟᱦᱟᱜ ᱛᱟᱵᱚᱱ ᱚᱸᱰᱮ ᱰᱩᱨᱟᱱᱰ ᱠᱟᱯ ᱦᱩᱭᱩᱜᱼᱟ ᱪᱮ, ᱚᱱᱟ ᱦᱤᱥᱟᱹᱵ ᱛᱮ ᱱᱟᱦᱟᱜ ᱚᱸᱰᱮ JSA league ᱫᱚ ᱵᱟᱭ ᱦᱩᱭᱩᱜ ᱠᱟᱱᱟ᱾ ᱰᱩᱨᱟᱱᱰ ᱠᱟᱯ ᱪᱟᱵᱟ ᱩᱛᱟᱹᱨ ᱠᱟᱛᱮᱫ ᱜᱮ ᱱᱟᱦᱟᱜ JRD stadium ᱨᱮᱫᱚ ᱱᱟᱦᱟᱜ JSA league ᱟᱨᱦᱚᱸ ᱱᱟᱦᱟᱜ ᱮᱱᱮᱡ ᱦᱚᱪᱚ ᱠᱚᱣᱟ ᱠᱚ, ᱢᱮᱱᱮᱫᱼᱟ ᱠᱚ ᱱᱟᱦᱟᱜ ᱛᱟᱵᱚᱱ᱾ ᱟᱫᱚ ᱚᱱᱮ ᱚᱱᱠᱟ ᱯᱨᱮᱠᱴᱤᱥ ᱠᱚᱦᱚᱸ ᱞᱮ ᱪᱷᱤᱸᱰᱟᱹᱣ ᱵᱟᱲᱟ ᱠᱮᱜᱼᱟ᱾ ᱱᱚᱣᱟ ᱫᱚ ᱱᱟᱦᱟᱜ ᱠᱨᱤᱠᱮᱴ ᱢᱚᱭᱫᱟᱱ ᱠᱟᱱᱟ, ᱱᱚᱣᱟ ᱴᱟᱴᱟ ᱢᱳᱴᱚᱨᱥ ᱚᱯᱷᱤᱥ ᱥᱟᱢᱱᱟ ᱨᱮᱜᱮ ᱱᱟᱦᱟᱜ ᱱᱚᱣᱟ ᱠᱨᱤᱠᱮᱴ ᱢᱚᱭᱫᱟᱱ ᱫᱚ ᱛᱟᱵᱚᱱ ᱢᱮᱱᱟᱜᱼᱟ᱾ ᱟᱨ ᱚᱱᱮ ᱚᱱᱠᱟ ᱱᱟᱦᱟᱜ ᱤᱧ ᱞᱟᱹᱭ ᱠᱮᱜᱼᱟ, ᱟᱞᱮ ᱴᱮᱞᱠᱳ ᱥᱴᱮᱰᱤᱭᱟᱢ ᱢᱟ ᱱᱟᱦᱟᱜ ᱚᱸᱰᱮ ᱢᱟ ᱯᱩᱨᱟᱹᱯᱩᱨᱤ ᱞᱚᱥᱚᱫ ᱪᱟᱵᱟ ᱟᱠᱟᱱᱟ, ᱠᱷᱟᱹᱞᱤ ᱦᱩᱲᱩ ᱨᱚᱦᱚᱭ ᱜᱮ ᱜᱟᱱᱚᱜᱼᱟ ᱛᱟᱵᱚᱱ᱾ ᱟᱫᱚ ᱚᱱᱟ ᱦᱤᱥᱟᱹᱵ ᱛᱮ ᱱᱤᱛᱚᱜ ᱢᱚᱭᱫᱟᱱ ᱠᱚ ᱱᱟᱦᱟᱜ ᱵᱮᱥ ᱚᱪᱚ ᱞᱟᱹᱜᱤᱫ ᱱᱟᱦᱟᱜ ᱱᱤᱛᱚᱜ ᱚᱸᱰᱮ ᱫᱚ ᱯᱨᱮᱠᱴᱤᱥ ᱠᱚᱦᱚᱸ ᱵᱟᱭ ᱦᱩᱭᱩᱜ ᱠᱟᱱᱟ᱾ ᱟᱨ ᱚᱜᱚᱥᱴ 15 ᱱᱟᱦᱟᱜ ᱥᱮᱴᱮᱨᱚᱜ ᱠᱟᱱᱟ ᱪᱮ, ᱢᱚᱭᱫᱟᱱ ᱠᱚ ᱴᱷᱤᱠ ᱛᱟᱦᱮᱱ ᱢᱟ ᱟᱨ ᱚᱸᱰᱮ ᱱᱟᱦᱟᱜ ᱠᱚ ᱯᱮᱨᱮᱰ ᱦᱚᱪᱚ ᱠᱚᱣᱟ᱾ ᱚᱱᱟ ᱦᱤᱥᱟᱹᱵ ᱛᱮ ᱱᱟᱦᱟᱜ ᱱᱤᱛᱚᱜ ᱫᱚ ᱚᱸᱰᱮ ᱫᱚ ᱯᱨᱮᱠᱴᱤᱥ ᱫᱚ ᱱᱚ ᱮᱞᱟᱣ᱾ ᱚᱱᱟ ᱦᱤᱥᱟᱹᱵ ᱛᱮ ᱱᱟᱦᱟᱜ ᱛᱮᱦᱮᱧ ᱠᱷᱚᱱᱟᱜ ᱫᱚ ᱱᱟᱦᱟᱜ ᱱᱚᱰᱮ ᱜᱮ ᱱᱟᱦᱟᱜ ᱞᱮ ᱯᱨᱮᱠᱴᱤᱥᱟ ᱱᱚᱣᱟ ᱠᱨᱤᱠᱮᱴ ᱢᱚᱭᱫᱟᱱ ᱨᱮᱜᱮ᱾ ᱟᱨ ᱩᱴᱷᱟᱹᱣ ᱩᱛᱟᱹᱨᱚᱜᱼᱟ ᱞᱮ ᱛᱟᱵᱚᱱ, ᱠᱚᱲᱟ ᱠᱚᱦᱚᱸ ᱛᱤᱱᱟᱹᱜ ᱜᱟᱱ ᱠᱚ ᱦᱮᱡ ᱞᱮᱱᱟ ᱡᱚᱛᱚ ᱠᱚ ᱩᱴᱷᱟᱹᱣ ᱪᱟᱵᱟᱭᱮᱱᱟ᱾ ᱟᱨ ᱛᱮᱦᱮᱧ ᱫᱚ ᱯᱟᱠᱟᱯᱟᱠᱤ 13 ᱡᱚᱱ ᱞᱮ ᱦᱮᱡ ᱞᱮᱱᱟ ᱱᱟᱦᱟᱜ ᱯᱨᱮᱠᱴᱤᱥ ᱫᱚ, ᱟᱨ ᱠᱤᱥᱟᱱ ᱫᱟ ᱛᱟᱠᱚ ᱫᱚᱠᱚ ᱩᱴᱷᱟᱹᱣ ᱪᱟᱵᱟᱭᱮᱱᱟ᱾ ᱟᱨ ᱱᱤᱛᱚᱜ ᱱᱟᱥᱛᱟ ᱱᱟᱦᱟᱜ ᱧᱟᱢ ᱟᱠᱟᱱᱟ, ᱱᱟᱥᱛᱟ ᱠᱚ ᱡᱚᱢ ᱵᱟᱲᱟ ᱠᱟᱛᱮ ᱞᱮ ᱩᱴᱷᱟᱹᱣᱟ᱾ ᱟᱨ ᱨᱟᱡᱩ ᱫᱟ ᱫᱚ ᱯᱩᱨᱟᱹᱯᱩᱨᱤ ᱱᱟᱥᱛᱟ ᱠᱚ ᱡᱚᱢ ᱪᱷᱤᱸᱰᱟᱹᱣ ᱜᱚᱫ ᱠᱮᱜᱼᱟᱭ᱾ ᱟᱨ ᱱᱩᱭ ᱢᱟ ᱡᱚᱛᱚᱣᱟᱜ ᱨᱮᱜᱮ ᱯᱷᱟᱥᱴ ᱠᱚᱜᱼᱟᱭ ᱪᱮ, ᱱᱟᱥᱛᱟ ᱨᱮᱦᱚᱸ, ᱯᱷᱮᱨᱮᱥ ᱨᱮᱦᱚᱸ, ᱡᱚᱛᱚᱣᱟᱜ ᱨᱮᱜᱮ, ᱵᱟᱝ ᱨᱟᱡᱩ ᱫᱟ? ᱱᱮᱛᱟᱨ ᱪᱮᱫ ᱞᱮᱠᱟᱛᱮ ᱩᱱᱟᱹᱜ ᱥᱯᱤᱰ ᱪᱟᱵᱟᱭᱮᱱᱟ ᱮᱱᱛᱮ, ᱵᱟᱹᱧ ᱴᱷᱤᱠᱟᱹ ᱫᱟᱲᱮᱭᱟᱜ ᱠᱟᱱᱟ᱾ ᱯᱨᱮᱠᱴᱤᱥ ᱛᱮᱜᱮ᱾ ᱦᱮᱸ, ᱯᱨᱮᱠᱴᱤᱥ ᱛᱮ᱾ ᱡᱚᱛᱚᱣᱟᱜ ᱨᱮ ᱥᱯᱤᱰ, ᱱᱟᱥᱛᱟ ᱨᱮᱦᱚᱸ ᱥᱯᱤᱰ᱾ ᱵᱚᱠᱚᱧ, ᱟᱨ ᱛᱤᱥᱮᱢ ᱧᱟᱢ ᱦᱚᱪᱚᱭᱮᱫ ᱵᱚᱱᱟ? ᱯᱩᱭᱥᱟᱹ ᱠᱚᱢᱟ ᱯᱚᱠᱮᱴ ᱨᱮ ᱠᱷᱟᱹᱞᱤ᱾ ᱦᱮᱸ? ᱫᱤᱱᱟᱹᱢ ᱱᱟᱦᱟᱜ ᱵᱚ ᱪᱮᱠᱟ? ᱫᱤᱱᱟᱹᱢ ᱩᱛᱟᱹᱨ ᱦᱤᱡᱩᱜᱼᱟ? ᱰᱟᱭᱨᱮᱠᱴ ᱮᱠᱟᱣᱩᱱᱴ ᱨᱮᱜᱮ ᱵᱟᱪᱮ? ᱟᱪᱪᱷᱟ, ᱴᱷᱤᱠ ᱜᱮᱭᱟ᱾ ᱟᱨ ᱯᱩᱭᱥᱟᱹ ᱠᱚ ᱦᱮᱡ ᱵᱟᱲᱟ ᱧᱚᱜ ᱠᱷᱟᱱ ᱢᱚᱴᱚᱱ ᱠᱚ ᱠᱟᱹᱴᱤᱡ ᱡᱚᱢ ᱵᱟᱲᱟ ᱧᱚᱜ ᱦᱩᱭᱩᱜᱼᱟ, ᱠᱟᱹᱴᱤᱡ ᱦᱚᱲᱢᱚ ᱠᱚ ᱠᱮᱴᱮᱡ ᱵᱟᱲᱟ ᱧᱚᱜ ᱦᱩᱭᱩᱜᱼᱟ᱾ ᱯᱟᱠᱟ? ᱟᱪᱪᱷᱟ᱾ ᱟᱨ ᱵᱚᱠᱚᱧ ᱱᱮᱛᱮ ᱨᱮ ᱢᱮᱱᱟᱭ ᱫᱤᱱᱮᱥ ᱵᱚᱠᱚᱧ, ᱱᱮᱛᱮ ᱨᱮ ᱜᱩᱢᱚᱱ ᱫᱟ᱾ ᱟᱨ ᱵᱚᱠᱚᱧ ᱫᱮᱞᱟ, ᱩᱴᱷᱟᱹᱣ ᱟᱵᱚ ᱚᱲᱟᱜ ᱥᱮᱫ ᱜᱮ᱾ ᱟᱞᱮ ᱥᱮᱫ ᱵᱟᱢ ᱪᱟᱞᱟᱜ ᱠᱟᱱᱟ ᱥᱟᱫ ᱫᱟ? ᱟᱯᱮ ᱥᱮᱫ ᱢᱟ ᱵᱟᱢ ᱢᱮᱛᱟᱧᱟ, ᱠᱷᱟᱹᱞᱤ ᱵᱷᱤᱰᱤᱭᱳ ᱨᱮᱜᱮ ᱢᱮᱱᱟᱜ ᱵᱷᱤᱰᱤᱭᱳ ᱨᱮ᱾ ᱵᱷᱤᱰᱤᱭᱳ ᱛᱤᱱ ᱡᱚᱠᱷᱚᱡ ᱤᱧ ᱵᱮᱱᱟᱣ, ᱩᱱ ᱡᱚᱠᱷᱚᱡ ᱜᱮ ᱢᱮᱛᱟᱹᱧᱟ, "ᱥᱟᱹᱫᱷᱩ ᱫᱟ, ᱟᱞᱮ ᱥᱮᱫ ᱵᱟᱢ ᱥᱮᱱᱚᱜᱼᱟ?" ᱟᱨ ᱱᱚᱝᱠᱟ ᱮᱭᱥᱮ ᱵᱷᱤᱰᱤᱭᱳ ᱵᱟᱝ ᱵᱮᱱᱟᱣ ᱡᱚᱠᱷᱚᱡ ᱫᱚ ᱢᱮᱱ ᱦᱚᱸ ᱵᱟᱢ ᱢᱮᱛᱟᱹᱧᱟ᱾ ᱢᱮᱱ, ᱵᱟᱲᱟᱭᱟᱢ ᱥᱮ, ᱟᱞᱮ ᱚᱱᱛᱮ ᱨᱮ ᱟᱹᱰᱤ ᱯᱷᱮᱱ ᱛᱟᱢ ᱢᱮᱱᱟᱜ ᱠᱚᱣᱟ᱾ ᱪᱟᱞᱟᱜ ᱫᱚᱨᱠᱟᱨ ᱟᱢ᱾ ᱟᱫᱚ ᱴᱷᱤᱠ ᱜᱮᱭᱟ, ᱱᱮᱣᱛᱟᱧ ᱢᱮ, ᱥᱮᱱᱚᱜ ᱟᱹᱧ ᱛᱚᱵᱮ᱾ ᱴᱷᱤᱠ ᱜᱮᱭᱟ, ᱱᱮᱣᱛᱟ ᱢᱤᱭᱟᱹᱧ, ᱦᱤᱡᱩᱜ ᱟᱢ᱾ ᱟᱨ ᱮᱱᱛᱮ ᱟᱯᱮ ᱫᱤᱥᱚᱢ ᱠᱚ ᱠᱟᱹᱴᱤᱡ ᱫᱟᱬᱟ ᱵᱟᱲᱟ, ᱥᱮᱱ ᱵᱟᱲᱟ ᱧᱚᱜ ᱢᱮ᱾ ᱟᱫᱚ ᱛᱤᱥ ᱪᱚ ᱱᱟᱦᱟᱜ ᱤᱫᱤᱧᱟ ᱮᱱᱛᱮ ᱤᱧ ᱦᱚᱸ᱾ ᱟᱨ ᱞᱟᱹᱭ ᱟᱢᱟᱹᱧ ᱱᱟᱦᱟᱜ ᱱᱤᱛᱚᱜ ᱢᱟ᱾ ᱵᱚᱠᱚᱧ, ᱱᱟᱥᱛᱟᱢ ᱡᱚᱢ ᱠᱮᱜᱼᱟ ᱟᱢ ᱫᱚ? ᱟᱨ ᱢᱤᱫᱴᱟᱝ ᱟᱸᱰᱟᱢ ᱡᱚᱢᱟ? ᱦᱮᱸ? ᱱᱚᱜᱼᱚᱭ᱾ ᱟᱨ ᱛᱮᱦᱮᱧᱟᱜ ᱱᱟᱥᱛᱟ ᱫᱚ ᱛᱟᱵᱚᱱ ᱧᱟᱢ ᱟᱠᱟᱱᱟ ᱠᱮᱞᱟ ᱵᱟᱨᱭᱟ, ᱟᱸᱰᱟ ᱵᱟᱨᱭᱟ ᱟᱨ ᱵᱨᱮᱰ ᱵᱟᱨᱭᱟ ᱱᱟᱦᱟᱜ ᱛᱟᱵᱚᱱ᱾ ᱟᱨ ᱱᱤᱛᱚᱜ ᱫᱚ ᱱᱟᱦᱟᱜ ᱩᱴᱷᱟᱹᱣ ᱩᱛᱟᱹᱨᱚᱜ ᱠᱟᱱᱟᱞᱮ᱾ ᱟᱨ ᱟᱹᱰᱤ ᱫᱤᱱ ᱯᱚᱨᱮ ᱛᱟᱵᱚᱱ ᱪᱟᱸᱫᱚ ᱵᱚᱸᱜᱟ ᱦᱚᱸ ᱱᱚᱣᱟ ᱫᱷᱟᱹᱨᱛᱤ ᱢᱩᱧᱪᱩᱯᱩᱨᱤ ᱨᱮ ᱢᱩᱞᱩᱜ ᱮᱱ ᱞᱮᱠᱟ ᱵᱩᱡᱷᱟᱹᱣ ᱮᱱᱟ᱾ ᱱᱤᱛᱚᱜ ᱥᱤᱛᱩᱝ ᱧᱚᱜ ᱜᱮᱭᱟ ᱛᱟᱵᱚᱱ ᱦᱟᱸᱜ᱾ ᱟᱨ ᱫᱟᱜ ᱡᱟᱹᱯᱩᱫ ᱛᱮ ᱛᱟᱵᱚᱱ ᱥᱤᱛᱩᱝ ᱜᱮ ᱱᱟᱦᱟᱜ ᱵᱟᱝᱟ, ᱯᱟᱠᱟᱯᱟᱠᱤ ᱮᱠ ᱦᱟᱯᱛᱟ ᱫᱤᱱ ᱢᱟ ᱜᱚᱴᱟ ᱫᱷᱟᱨᱟ ᱜᱮ ᱫᱟᱜ ᱠᱮᱜᱼᱟ ᱛᱟᱵᱚᱱ, ᱚᱱᱮ ᱚᱱᱠᱟ ᱱᱟᱦᱟᱜ᱾ ᱟᱫᱚ ᱱᱚᱜᱼᱚ ᱱᱚᱝᱠᱟᱱᱟᱜ ᱯᱷᱟᱫᱟ ᱠᱮᱜᱼᱟ᱾ ᱟᱨ ᱱᱚᱣᱟ ᱢᱟ ᱱᱟᱦᱟᱜ ᱠᱨᱤᱠᱮᱴ ᱢᱚᱭᱫᱟᱱ ᱠᱟᱱᱟ᱾ ᱠᱨᱤᱠᱮᱴ ᱯᱞᱮᱭᱟᱨ ᱦᱚᱸᱠᱚ ᱦᱮᱡ ᱮᱱᱟ ᱛᱟᱵᱚᱱ, ᱱᱤᱛᱚᱜ ᱠᱨᱤᱠᱮᱴ ᱯᱞᱮᱭᱟᱨ ᱠᱚ ᱯᱨᱮᱠᱴᱤᱥᱟ ᱱᱟᱦᱟᱜ᱾ ᱟᱨ ᱵᱚᱞ ᱮᱱᱮᱡ ᱢᱚᱭᱫᱟᱱ ᱢᱟ ᱫᱟᱜ ᱡᱟᱹᱯᱩᱫ ᱨᱮᱦᱚᱸ ᱜᱟᱱᱚᱜᱼᱟ, ᱟᱫᱚ ᱠᱨᱤᱠᱮᱴ ᱯᱞᱮᱭᱟᱨ ᱱᱚᱣᱟ ᱢᱚᱭᱫᱟᱱ ᱨᱮ ᱪᱮᱫ ᱞᱮᱠᱟ ᱠᱚ ᱯᱨᱮᱠᱴᱤᱥᱟ, ᱱᱚᱣᱟ ᱢᱚᱭᱫᱟᱱ ᱦᱚᱸ ᱯᱩᱨᱟᱹ ᱞᱚᱥᱚᱫ ᱫᱚ ᱞᱚᱥᱚᱫ ᱟᱠᱟᱱᱟ᱾ ᱟᱫᱚ ᱮᱭᱥᱮ ᱜᱮ ᱱᱩᱠᱩ ᱦᱚᱸ ᱣᱟᱨᱢ ᱟᱯ ᱜᱮ ᱱᱟᱦᱟᱜ, ᱱᱚᱝᱠᱟ ᱵᱚᱞ ᱠᱚᱫᱚ ᱵᱟᱠᱚ ᱫᱟᱹᱨᱩᱲ ᱵᱟᱲᱟᱭᱟ ᱯᱟᱞᱮ, ᱡᱟᱦᱟᱸ ᱵᱩᱡᱷᱟᱹᱜ ᱠᱟᱱᱟ᱾ ᱵᱚᱠᱚᱧ ᱫᱮᱞᱟ, ᱪᱮᱠᱟ ᱵᱟᱲᱟᱭ ᱠᱟᱱᱟᱢ? ᱟᱹᱠᱷᱨᱤᱧ ᱢᱮᱭᱟ ᱠᱚ ᱱᱮᱛᱟᱨ, ᱮᱠᱞᱟ ᱮᱠᱞᱟ ᱟᱞᱚᱢ ᱫᱟᱬᱟᱱᱟ᱾ ᱵᱟᱵᱟ, ᱱᱚᱣᱟ ᱫᱚ ᱠᱩᱫ ᱠᱟᱱᱟ ᱢᱟᱪᱮ? ᱠᱩᱫ ᱵᱤᱞᱤ ᱛᱟᱵᱚᱱ᱾ ᱟᱫᱚ ᱵᱟᱹᱞᱤᱧ ᱡᱚᱢᱮᱜᱼᱟ ᱠᱩᱫ ᱵᱤᱞᱤ᱾ ᱵᱟ ᱵᱚᱠᱚᱧ, ᱪᱮᱫ ᱞᱟᱝ ᱡᱚᱢᱟ? ᱠᱩᱫ ᱵᱤᱞᱤ ᱞᱟᱝ ᱡᱚᱢᱟ ᱪᱮ ᱵᱟᱝ? ᱱᱟᱥᱛᱟ ᱞᱤᱧ ᱡᱚᱢ ᱠᱮᱜᱼᱟ ᱛᱟᱵᱚᱱ, ᱟᱸᱰᱟ ᱠᱚ, ᱠᱮᱞᱟ ᱠᱚ, ᱞᱟᱡ ᱠᱚ ᱵᱤᱨ ᱫᱷᱟᱨᱟ ᱞᱤᱧ ᱵᱩᱡᱷᱟᱹᱣᱮᱫ, ᱠᱩᱫ ᱵᱤᱞᱤ ᱫᱚ ᱵᱟᱹᱞᱤᱧ ᱡᱚᱢᱟ ᱱᱤᱛᱚᱜ ᱫᱚ᱾ ᱟᱫᱚ ᱚᱲᱟᱜ ᱤᱧ ᱥᱮᱱᱚᱜ ᱠᱷᱟᱱ ᱫᱚ ᱱᱟᱦᱟᱜ ᱟᱹᱛᱩ ᱥᱮᱫ ᱨᱮᱫᱚ ᱛᱟᱦᱮᱱ ᱜᱮᱭᱟ ᱠᱩᱫ ᱵᱤᱞᱤ ᱫᱚ, ᱠᱩᱫ ᱵᱤᱞᱤ, ᱵᱟᱹᱨᱩ ᱵᱤᱞᱤ᱾ ᱟᱨ ᱦᱮᱸ? ᱛᱮᱦᱮᱧ ᱢᱟ ᱚᱲᱟᱜ ᱥᱮᱱᱚᱜ ᱜᱤᱧ ᱢᱮᱱᱮᱫ ᱮᱱᱛᱮ ᱤᱧ ᱦᱚᱸ᱾ ᱚᱲᱟᱜ ᱥᱮᱱᱚᱜ ᱠᱷᱟᱱ ᱫᱚ ᱛᱟᱵᱚᱱ ᱠᱩᱫ ᱵᱤᱞᱤ, ᱵᱟᱹᱨᱩ ᱵᱤᱞᱤ ᱠᱚ ᱡᱚᱢ ᱦᱩᱭᱩᱜᱼᱟ᱾ ᱟᱞᱮᱭᱟᱜ ᱵᱟᱹᱨᱩ ᱫᱟᱨᱮ ᱛᱟᱵᱚᱱ ᱢᱮᱱᱟᱜᱼᱟ ᱵᱟᱨᱭᱟ ᱵᱟᱨᱭᱟ, ᱥᱚᱠᱛᱚ ᱠᱚᱴᱨᱟ ᱡᱚᱜᱼᱟ ᱟᱨ ᱟᱹᱰᱤ ᱪᱮᱦᱨᱟ ᱥᱤᱵᱤᱞᱟ᱾ ᱟᱫᱚ ᱱᱮᱥ ᱡᱚ ᱟᱠᱟᱱᱟ ᱪᱮ ᱵᱟᱝᱟ ᱤᱧ ᱵᱟᱹᱧ ᱵᱟᱲᱟᱭ ᱜᱚᱫ ᱟᱠᱟᱫᱟ, ᱚᱲᱟᱜ ᱨᱮᱦᱚᱸ ᱚᱱᱟ ᱵᱤᱥᱚᱭ ᱛᱮᱫᱚ ᱵᱟᱹᱧ ᱠᱩᱞᱤ ᱟᱠᱟᱫ ᱠᱚᱣᱟ ᱛᱟᱵᱚᱱ᱾ ᱟᱨ ᱜᱮᱯ ᱦᱚᱸ ᱛᱟᱦᱮᱱ ᱠᱟᱱᱟ ᱠᱟᱹᱴᱤᱡ, ᱱᱤᱛᱚᱜ ᱫᱚ ᱚᱲᱟᱜ ᱠᱚ ᱥᱮᱱ ᱵᱟᱲᱟ ᱠᱟᱛᱮ ᱡᱤᱞ ᱠᱚ ᱡᱚᱢ ᱠᱮᱴᱮᱡ ᱧᱚᱜ ᱦᱩᱭᱩᱜᱼᱟ᱾ ᱵᱟ ᱵᱚᱠᱚᱧ, ᱟᱢ ᱛᱮᱦᱮᱧ ᱚᱲᱟᱜ ᱮᱢ ᱩᱴᱷᱟᱹᱣ ᱠᱟᱱᱟ? ᱜᱟᱯᱟᱧ ᱪᱟᱞᱟᱜᱼᱟ᱾ ᱜᱟᱯᱟᱢ ᱪᱟᱞᱟᱜᱼᱟ? ᱚᱠᱟᱢ ᱪᱟᱞᱟᱜᱼᱟ? ᱫᱷᱟᱱᱵᱟᱫᱽ? ᱫᱷᱟᱱᱵᱟᱫᱽ ᱦᱚᱸ, ᱯᱩᱨᱩᱞᱤᱭᱟᱹ ᱦᱚᱸ᱾ ᱵᱟᱨᱭᱟ ᱛᱟᱯᱮ ᱚᱲᱟᱜ ᱵᱟᱝ? ᱟᱨ ᱟᱯᱮ ᱫᱤᱥᱚᱢ ᱛᱤᱥᱮᱢ ᱤᱫᱤᱧᱟ? ᱦᱳᱭ, ᱪᱟᱞᱟᱜ ᱠᱟᱱᱟ᱾ ᱤᱫᱤᱧ ᱢᱮ, ᱟᱯᱮ ᱫᱤᱥᱚᱢ ᱠᱟᱹᱴᱤᱡ ᱧᱮᱞ ᱵᱟᱲᱟ ᱧᱚᱜ ᱢᱮ᱾ ᱦᱳᱭ, ᱪᱟᱞᱟᱜ ᱠᱟᱱᱟ᱾ ᱴᱷᱤᱠ ᱜᱮᱭᱟ ᱛᱚᱵᱮ ᱢᱟ᱾ ᱴᱷᱤᱠ ᱜᱮᱭᱟ, ᱴᱷᱤᱠ ᱜᱮᱭᱟ᱾ ᱵᱤᱫᱟᱹᱭ ᱠᱟᱹᱞᱤᱧ ᱢᱮ᱾ ᱦᱮᱸ? ᱵᱤᱫᱟᱹᱭ ᱠᱟᱹᱞᱤᱧ ᱢᱮ᱾ ᱪᱮᱫ ᱞᱮᱠᱟᱧ ᱵᱤᱫᱟᱹᱭ ᱵᱮᱱᱟ ᱛᱚᱵᱮ? ᱛᱚᱵᱮ ᱟᱨ ᱵᱤᱨᱥᱟ ᱵᱚᱠᱚᱧ ᱛᱟᱵᱚᱱᱤᱧ ᱟᱹᱜᱩ ᱦᱚᱴᱚ ᱠᱟᱫᱮᱭᱟ ᱱᱟᱦᱟᱜ ᱢᱚᱱᱮ ᱛᱮᱫᱚ᱾ ᱟᱨ ᱜᱟᱹᱰᱤ ᱦᱚᱸᱛᱤᱧ ᱯᱩᱨᱟᱹᱯᱩᱨᱤ ᱠᱷᱟᱨᱟᱯ ᱩᱛᱟᱹᱨ ᱮᱱᱟ᱾ ᱟᱨ ᱱᱚᱣᱟ ᱡᱟᱭᱜᱟ ᱨᱮᱱᱟᱜ ᱫᱚ ᱱᱟᱦᱟᱜ ᱧᱩᱛᱩᱢ ᱫᱚ ᱦᱩᱭᱩᱜ ᱠᱟᱱᱟ ᱛᱟᱵᱚᱱ ᱵᱷᱩᱢᱤᱯᱩᱨ ᱜᱮ, ᱢᱟᱱᱮ ᱨᱮᱞᱣᱮ ᱯᱷᱟᱴᱚᱠ ᱥᱩᱨ ᱨᱮ ᱱᱟᱦᱟᱜ ᱱᱚᱣᱟ ᱜᱮᱨᱮᱡᱽ ᱨᱮ ᱛᱟᱵᱚᱱ ᱜᱟᱹᱰᱤ ᱡᱩᱛᱨᱟᱹᱣ ᱠᱟᱹᱴᱤᱡ ᱤᱧ ᱮᱢ ᱧᱚᱜ ᱟᱠᱟᱫᱼᱟ᱾ ᱟᱨ ᱜᱟᱹᱰᱤ ᱨᱮᱱᱟᱜ ᱠᱚᱱᱰᱤᱥᱚᱱ ᱫᱚ ᱛᱟᱵᱚᱱ ᱡᱚᱛᱚᱣᱟᱜ ᱜᱮ ᱴᱷᱤᱠ ᱜᱮ ᱛᱟᱦᱮᱸ ᱞᱮᱱᱟ, ᱟᱫᱚ ᱥᱴᱟᱨᱴ ᱵᱟᱭ ᱥᱴᱟᱨᱴᱚᱜ ᱠᱟᱱᱟ ᱛᱟᱦᱮᱸᱫ ᱛᱮᱦᱮᱧ ᱜᱮ, ᱦᱚᱞᱟ ᱢᱟᱫᱷᱮᱨ ᱠᱚᱫᱚ ᱴᱷᱤᱠ ᱜᱮ ᱛᱟᱦᱮᱸᱫ᱾ ᱟᱨ ᱱᱚᱣᱟ ᱯᱨᱚᱛᱷᱚᱢ ᱞᱟᱭᱤᱯᱷ ᱨᱮᱱᱟᱜ ᱫᱚ ᱵᱟᱝᱟ, ᱜᱟᱹᱰᱤ ᱱᱟᱦᱟᱜ ᱯᱨᱚᱛᱷᱚᱢ ᱱᱟᱦᱟᱜ ᱤᱧ ᱡᱩᱛᱨᱟᱹᱣᱮᱫᱼᱟ ᱛᱟᱵᱚᱱ ᱛᱮᱦᱮᱧ ᱩᱛᱟᱹᱨ ᱱᱟᱦᱟᱜ ᱯᱷᱟᱥᱴ ᱴᱟᱭᱤᱢ᱾ क्या? ᱜᱤᱭᱟᱨ ᱢᱮ ᱫᱚᱦᱚ ᱠᱟᱫᱟᱢ ᱪᱮᱫ? ᱜᱤᱭᱟᱨ ᱢᱮ, ᱱᱤᱭᱩᱴᱨᱟᱞ ᱢᱮ, ᱱᱤᱭᱩᱴᱨᱟᱞ ᱢᱮ᱾ ᱚᱠᱚᱭ ᱱᱤᱭᱩᱴᱨᱟᱞ ᱢᱮ ᱜᱟᱹᱰᱤ? ᱟᱢ ᱵᱟᱢ ᱵᱟᱲᱟᱭᱟ? ᱵᱟᱹᱧ ᱵᱟᱲᱟᱭᱟ᱾ ᱪᱤᱠᱟ ᱵᱟᱢ ᱵᱟᱲᱟᱭᱟ? ᱜᱟᱹᱰᱤ ᱟᱫᱚ ᱪᱮᱠᱟᱢ ᱪᱟᱹᱞᱩᱭᱟ ᱢᱟ ᱟᱢ ᱦᱚᱸ? ᱱᱤᱭᱩᱴᱨᱟᱞ ᱵᱟᱢ ᱫᱟᱲᱮᱭᱟᱜ ᱠᱟᱱᱟ᱾ ᱟᱹᱰᱤ ᱠᱚᱰᱨᱟ ᱜᱮᱭᱟᱢ ᱵᱚᱠᱚᱧ ᱟᱢ, ᱦᱮᱸ? ᱱᱤᱭᱩᱴᱨᱟᱞ ᱵᱟᱢ ᱫᱟᱲᱮᱭᱟᱜ ᱠᱟᱱᱟ᱾ ᱪᱮᱠᱟ ᱟᱨ ᱜᱟᱹᱰᱤ, ᱥᱟᱡᱮ ᱵᱟᱹᱧ ᱦᱮᱭᱟᱜ ᱛᱟᱦᱮᱱᱟ᱾ ᱪᱮᱫ? ᱯᱟᱥᱮᱡ ᱚᱴᱮᱡᱚᱜᱼᱟ, ᱚᱱᱟᱛᱮ ᱵᱟᱹᱧ ᱦᱮᱭᱟᱜ ᱛᱟᱦᱮᱱᱟ᱾ ᱚᱴᱮᱡᱚᱜᱼᱟ? ᱪᱮᱠᱟᱢ ᱚᱴᱮᱡ ᱦᱚᱪᱚᱭᱟ ᱚᱠᱟ? ᱟᱨ ᱱᱚᱣᱟ ᱱᱚᱝᱠᱟᱱ ᱜᱟᱹᱰᱤᱧ ᱠᱤᱨᱤᱧᱟ ᱢᱮᱱᱮᱫᱼᱟ ᱯᱟᱨᱟ, ᱛᱤᱥᱮᱢ ᱠᱤᱨᱤᱧᱟ? ᱵᱟᱝ, ᱵᱟᱝ, ᱵᱟᱝ᱾ ᱦᱮᱸ? ᱟᱨ ᱱᱚᱝᱠᱟᱱ ᱜᱟᱹᱰᱤᱢ ᱠᱤᱨᱤᱧ ᱠᱷᱟᱱ ᱢᱟ ᱪᱮᱠᱟᱢ ᱥᱴᱟᱨᱴᱟ, ᱪᱮᱠᱟᱢ ᱞᱟᱜᱟᱭᱟ? ᱢᱤᱫ ᱫᱷᱟᱣ ᱚᱱᱠᱟ ᱦᱩᱭ ᱞᱮᱱᱟ ᱥᱮ, ᱚᱱᱠᱟ᱾ एक जन काटे ना मुकेश। अब लगा। 50 रुपया। ᱟᱨ ᱫᱟᱜ ᱦᱚᱸ ᱛᱟᱵᱚᱱ ᱵᱟᱹᱭ ᱵᱟᱹᱭ ᱛᱮ ᱧᱩᱨ ᱮᱦᱚᱵ ᱠᱮᱜᱼᱟ᱾ अरे, जनसपोर्ट चलेगा ना? क्या हुआ था भैया? फ्यूज कटा था। क्या हुआ था? फ्यूज कटा था। ᱯᱷᱤᱭᱩᱡᱽ ᱠᱟᱴᱟ ᱛᱷᱟ᱾ ᱟᱪᱪᱷᱟ, ᱜᱟᱹᱰᱤ ᱫᱚ ᱱᱟᱦᱟᱜ ᱛᱟᱵᱚᱱ ᱴᱷᱤᱠ ᱜᱮᱭᱟ ᱛᱚᱵᱮ, ᱪᱮᱫ ᱦᱚᱸ ᱡᱩᱛᱨᱟᱹᱣ ᱠᱚᱫᱚ ᱵᱟᱭ ᱯᱟᱲᱟᱣ ᱞᱮᱱᱟ, ᱠᱷᱟᱹᱞᱤ ᱯᱷᱤᱭᱩᱡᱽ ᱠᱟᱴᱟᱣ ᱞᱮᱱᱟ ᱱᱟᱦᱟᱜ᱾ ᱤᱧ ᱢᱮᱱᱟ ᱪᱮᱫ ᱠᱚ ᱪᱮ ᱠᱷᱟᱨᱟᱯ ᱮᱱᱟ, ᱤᱧ ᱢᱮᱱᱟ ᱵᱷᱮᱞᱤᱰᱤᱴᱤ ᱠᱚ ᱯᱟᱨᱚᱢ ᱤᱫᱤᱜ ᱠᱟᱱᱟ ᱪᱮ ᱛᱮᱧ ᱢᱮᱱᱮᱫ ᱜᱟᱹᱰᱤ ᱨᱮᱱᱟᱜ᱾ ᱟᱨ ᱚᱲᱟᱜ ᱱᱟᱦᱟᱜ ᱤᱧ ᱥᱮᱱᱚᱜ ᱠᱷᱟᱱ ᱫᱚ ᱛᱟᱵᱚᱱ ᱯᱩᱨᱟᱹᱧ ᱥᱟᱨᱵᱷᱤᱥᱤᱝᱟ ᱟᱨ ᱯᱩᱨᱟᱹ ᱱᱟᱦᱟᱜ ᱚᱱᱟ ᱥᱤᱴ ᱠᱚ ᱱᱟᱦᱟᱜ ᱱᱟᱣᱟ ᱠᱚᱵᱷᱟᱨᱤᱧ ᱞᱟᱜᱟᱣᱟ ᱟᱨ ᱟᱨᱦᱚᱸ ᱯᱩᱨᱟᱹ ᱱᱟᱣᱟ ᱜᱮ ᱪᱤᱠ ᱪᱟᱠ ᱧᱮᱞ ᱦᱚᱪᱚᱭᱟ᱾ ᱟᱨ ᱜᱟᱹᱰᱤ ᱡᱩᱛᱨᱟᱹᱣ ᱵᱟᱠᱷᱨᱟ ᱛᱟᱵᱚᱱ ᱵᱤᱞ ᱮᱱᱟ 40 ᱴᱟᱠᱟ, ᱡᱟᱹᱥᱛᱤ ᱫᱚ ᱱᱟᱦᱟᱜ ᱵᱟᱭ ᱵᱤᱞ ᱞᱮᱱᱟ᱾ ᱯᱷᱳᱱ ᱯᱮ ᱠᱟᱜ ᱟᱹᱧ᱾ हो गया भैया, 40 रुपया। ᱟᱨ ᱵᱚᱠᱚᱧ ᱦᱚᱧ ᱟᱹᱜᱩ ᱥᱮᱴᱮᱨ ᱚᱴᱚ ᱩᱛᱟᱹᱨ ᱠᱟᱫᱮᱭᱟ᱾ ᱢᱮᱱᱫᱚ ᱱᱚᱣᱟ ᱪᱮᱫ ᱡᱟᱭᱜᱟ ᱠᱟᱱᱟ ᱵᱚᱠᱚᱧ ᱱᱚᱣᱟ ᱫᱚ? ᱜᱳᱵᱤᱱᱯᱩᱨ᱾ ᱜᱳᱵᱤᱱᱯᱩᱨ ᱢᱟ ᱜᱳᱵᱤᱱᱯᱩᱨ ᱜᱮ, ᱟᱫᱚ ᱨᱟᱢ ᱢᱚᱱᱫᱤᱨ ᱥᱩᱨ ᱨᱮ ᱱᱟᱦᱟᱜ ᱮ ᱛᱟᱦᱮᱱ ᱠᱟᱱᱟ᱾ ᱟᱨ ᱟᱹᱜᱩ ᱦᱚᱴᱚ ᱠᱟᱫᱮᱧ, ᱜᱟᱹᱰᱤ ᱦᱚᱸ ᱵᱟᱭ ᱞᱟᱜᱟᱜ ᱠᱟᱱᱟ, ᱱᱤᱭᱩᱴᱨᱟᱞ ᱦᱚᱸ ᱵᱟᱭ ᱫᱟᱲᱮᱭᱟᱜ ᱠᱟᱱᱟ᱾ ᱚᱱᱟ ᱫᱚ ᱟᱞᱚᱢ ᱢᱮᱱᱟ, ᱚᱱᱟ ᱫᱚᱧ ᱫᱟᱲᱮᱭᱟᱜ ᱜᱮᱭᱟ ᱨᱮ, ᱥᱟᱡᱮ ᱵᱟᱝ᱾ ᱫᱟᱲᱮᱭᱟᱜ ᱜᱮᱭᱟᱢ? ᱫᱟᱲᱮᱭᱟᱜ ᱜᱤᱭᱟᱹᱧ, ᱫᱟᱲᱮᱭᱟᱜ᱾ ᱥᱟᱡᱮ ᱵᱟᱝ ᱜᱮ ᱥᱟᱱᱟᱧᱟ᱾ ᱦᱳᱭ᱾ ᱢᱤᱥᱛᱨᱤᱭᱟᱜ ᱠᱟᱹᱢᱤ ᱤᱧ ᱪᱮᱫ ᱞᱟᱹᱜᱤᱫ ᱤᱧ ᱠᱚᱨᱟᱣᱟ ᱞᱟᱹᱭ ᱢᱮᱥᱮ? ᱫᱟᱲᱮᱭᱟᱜ ᱜᱮᱭᱟᱢ ᱵᱚᱠᱚᱧ, ᱚᱠᱚᱭ ᱢᱮᱱᱟ ᱵᱟᱢ ᱫᱟᱲᱮᱭᱟᱜᱼᱟ? ᱟᱫᱚ ᱢᱤᱥᱛᱨᱤᱭᱟᱜ ᱠᱟᱹᱢᱤ ᱠᱟᱱᱟ, ᱚᱱᱟ ᱤᱧᱮ ᱦᱮᱭᱟᱪᱤᱧ ᱠᱟᱱᱟ, ᱤᱧ ᱪᱮᱫ ᱤᱧ ᱤᱭᱟᱹ? ᱮᱸᱰᱮ ᱩᱱᱤ ᱯᱩᱭᱥᱟᱹᱭ ᱤᱫᱤᱭᱟ ᱟᱨ ᱟᱢ ᱯᱷᱤᱨᱤ ᱛᱮ ᱮᱸᱰᱮᱢ ᱠᱚᱨᱟᱣᱟ᱾ ᱯᱷᱤᱨᱤ ᱛᱮ ᱫᱟᱵᱟ ᱵᱟᱲᱟ ᱦᱚᱪᱚᱧ ᱠᱟᱱᱟ, ᱦᱮᱭᱟ ᱵᱟᱲᱟ ᱦᱚᱪᱚᱧᱟ᱾ ᱚᱱᱟ ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱟᱫᱚ ᱴᱷᱤᱠ ᱜᱮᱭᱟ, ᱛᱚᱵᱮ ᱢᱟ ᱥᱮᱱᱚᱜ ᱢᱮ᱾ ᱟᱨ ᱟᱯᱮ ᱫᱷᱟᱱᱵᱟᱫᱽ ᱛᱤᱥ ᱮᱢ ᱥᱮᱱᱚᱜᱼᱟ, ᱛᱮᱦᱮᱧ ᱥᱮ ᱜᱟᱯᱟ? ᱜᱟᱯᱟ ᱪᱟᱞᱟᱜ ᱦᱩᱭᱩᱜᱼᱟ᱾ ᱜᱟᱯᱟ ᱥᱮᱱ ᱦᱩᱭᱩᱜᱼᱟ᱾ ᱚᱱᱛᱮ ᱨᱮ ᱯᱩᱨᱩᱞᱤᱭᱟᱹ ᱦᱚᱸ ᱪᱟᱞᱟᱜ ᱦᱩᱭᱩᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱛᱚᱵᱮ ᱵᱚᱠᱚᱧ ᱢᱟ ᱱᱤᱛᱚᱜ ᱟᱨᱟᱢ ᱵᱟᱲᱟᱭ ᱢᱮ, ᱟᱹᱜᱩ ᱥᱮᱴᱮᱨ ᱦᱚᱴᱚ ᱠᱟᱜ ᱢᱮ᱾ ᱟᱨ ᱤᱧ ᱫᱚᱧ ᱨᱩᱣᱟᱹᱲᱟ, ᱟᱨᱦᱚᱸ ᱵᱚᱱ ᱧᱟᱯᱟᱢᱟ ᱦᱟᱸᱜ᱾ ᱢᱤᱫ ᱥᱚᱯᱛᱟᱦ ᱵᱟᱫ᱾ ᱢᱤᱫ ᱥᱚᱯᱛᱟᱦ ᱵᱟᱫ᱾ ᱴᱷᱤᱠ ᱜᱮᱭᱟ ᱛᱚᱵᱮ᱾ ᱴᱷᱤᱠ, ᱴᱷᱤᱠ᱾ ᱦᱳᱭ᱾ ᱱᱚᱜᱼᱚ ᱱᱚᱝᱠᱟᱛᱮ ᱛᱟᱢ ᱨᱟᱥᱛᱟ ᱟᱢᱟᱜ ᱫᱚ, ᱱᱚᱝᱠᱟᱛᱮ ᱥᱮᱱᱚᱜ ᱢᱮ ᱟᱨ ᱞᱮᱸᱜᱟ ᱛᱤ ᱯᱟᱥᱴᱟ ᱵᱚᱞᱚᱱ ᱢᱮ, ᱦᱳᱭ᱾ ᱦᱳᱭ, ᱧᱮᱞ ᱟᱠᱟᱫ ᱜᱮᱭᱟᱢ ᱪᱮ? A few moments later. ᱟᱨ ᱴᱟᱭᱤᱢ ᱥᱟᱰᱮᱭᱮᱱᱟ ᱛᱟᱵᱚᱱ 9:47, ᱟᱹᱭᱩᱵ ᱟᱠᱟᱱᱟ, ᱫᱟᱠᱟ ᱠᱚᱦᱚᱸ ᱡᱚᱢ ᱵᱟᱲᱟ ᱦᱩᱭᱱᱟ, ᱠᱷᱟᱹᱞᱤ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱨ ᱯᱨᱮᱠᱴᱤᱥ ᱠᱚ ᱚᱱᱮ ᱚᱱᱠᱟ ᱪᱷᱩᱴᱟᱹᱣ ᱦᱩᱭ ᱟᱠᱟᱱᱟ ᱛᱟᱵᱚᱱ᱾ ᱟᱨ ᱢᱮᱪ ᱢᱟ ᱱᱟᱦᱟᱜ ᱢᱮᱱᱟᱜᱼᱟ ᱛᱟᱵᱚᱱ ᱚᱜᱚᱥᱴ 15 ᱯᱚᱨᱮ ᱜᱮ, ᱟᱨ ᱢᱚᱭᱫᱟᱱ ᱠᱚ ᱵᱚᱦᱩᱛ ᱠᱷᱟᱨᱟᱯ ᱟᱠᱟᱱ ᱛᱮ ᱱᱟᱦᱟᱜ ᱯᱩᱨᱟᱹ ᱢᱮᱪ ᱠᱚ ᱯᱳᱥᱴᱯᱳᱱᱰ ᱮᱱᱟ᱾ ᱟᱨ JRG stadium ᱨᱮᱢᱟ ᱰᱩᱨᱟᱱᱰ ᱠᱟᱯ ᱠᱷᱟᱹᱛᱤᱨ ᱛᱮ ᱱᱟᱦᱟᱜ ᱚᱱᱮ ᱚᱱᱠᱟ ᱢᱮᱪ ᱱᱟᱦᱟᱜ ᱵᱟᱭ ᱦᱩᱭᱩᱜ ᱠᱟᱱᱟ᱾ ᱟᱫᱚ ᱟᱹᱰᱤ ᱫᱤᱱ ᱛᱟᱵᱚᱱ ᱟᱨᱦᱚᱸ ᱜᱮᱯ ᱮᱱᱟ᱾ ᱟᱫᱚ ᱱᱤᱛᱚᱜ ᱫᱚ ᱟᱹᱰᱤ ᱠᱩᱨᱩᱢᱩᱴᱩ ᱯᱨᱮᱠᱴᱤᱥ ᱪᱷᱩᱴᱟᱹᱣ ᱦᱩᱭᱩᱜᱼᱟ, ᱦᱚᱲᱢᱚ ᱦᱚᱸ ᱯᱩᱨᱟᱹ ᱨᱤᱯᱮᱭᱟᱨᱤᱝ ᱦᱩᱭᱩᱜᱼᱟ ᱛᱟᱵᱚᱱ, ᱯᱩᱨᱟᱹ ᱴᱷᱤᱠ ᱦᱩᱭᱩᱜᱼᱟ᱾ ᱫᱤᱱ ᱜᱮ ᱤᱧᱟᱹᱜ ᱢᱟ ᱱᱟᱱᱟ ᱯᱨᱚᱵᱞᱮᱢ ᱛᱤᱧ ᱛᱟᱦᱮᱱᱟ᱾ ᱱᱚᱜᱼᱚ ᱱᱚᱝᱠᱟ ᱢᱮᱪ ᱦᱚᱸ ᱵᱟᱹᱧ ᱪᱟᱠᱷᱟ ᱱᱟᱹᱣᱟᱹᱭ ᱟᱠᱟᱱᱟ ᱱᱚᱣᱟ ᱫᱚ JSA league ᱨᱮᱫᱚ ᱛᱟᱵᱚᱱ, ᱢᱟᱱᱮ ᱮᱦᱚᱵᱚᱜ ᱨᱮᱜᱮ ᱦᱚᱲᱢᱚ ᱴᱷᱤᱠ ᱵᱟᱝ ᱛᱮ ᱥᱮᱠᱮᱱᱰ ᱢᱮᱪ ᱦᱚᱸ ᱵᱟᱹᱧ ᱠᱷᱮᱞᱟ, ᱛᱷᱟᱨᱰ ᱢᱮᱪ ᱦᱚᱸ ᱵᱟᱝ ᱵᱟᱝ ᱛᱮ ᱢᱩᱪᱟᱹᱫ ᱨᱤᱧ ᱵᱚᱞᱚᱭᱮᱱᱟ, ᱵᱚᱲᱮ ᱠᱚ ᱠᱷᱮᱞ ᱦᱚᱪᱚ ᱠᱤᱫᱤᱧᱟ᱾ ᱟᱫᱚ ᱴᱷᱤᱠ ᱜᱮᱭᱟ ᱛᱟᱵᱚᱱ, ᱟᱨ ᱪᱮᱫ ᱪᱤᱠᱟᱹᱜ ᱠᱟᱱᱟ ᱱᱟᱦᱟᱜ ᱚᱱᱟ ᱢᱟ ᱚᱠᱛᱚ ᱜᱮ ᱞᱟᱹᱭᱟ᱾ ᱱᱚᱣᱟ ᱫᱚ JSA league, ᱟᱫᱚ ᱱᱤᱛᱚᱜ ᱫᱚ ᱡᱟᱹᱯᱤᱫ ᱦᱩᱭᱩᱜᱼᱟ ᱛᱟᱵᱚᱱ᱾ ᱟᱨ ᱱᱩᱭ ᱡᱚᱴᱟᱣ ᱠᱚᱲᱟ ᱦᱚᱸ ᱦᱮᱡ ᱮᱱᱟᱭ ᱚᱲᱟᱜ ᱠᱷᱚᱱᱟᱜ᱾ ᱟᱹᱰᱤ ᱮᱠᱞᱟ ᱜᱮ ᱱᱤᱥᱚᱱ ᱜᱤᱧ ᱵᱩᱡᱷᱟᱹᱣᱮᱫ ᱛᱟᱦᱮᱸᱫ, ᱟᱢᱮᱢ ᱦᱮᱡ ᱮᱱᱛᱮ ᱠᱤᱪᱷᱩ ᱴᱷᱤᱠ ᱫᱷᱟᱨᱟᱧ ᱵᱩᱡᱷᱟᱹᱣᱮᱫᱼᱟ᱾ ᱟᱫᱚ ᱱᱤᱛᱚᱜ ᱱᱟᱦᱟᱜ ᱟᱨᱦᱚᱸ ᱵᱟᱹᱜᱤᱭᱟᱹᱧ ᱞᱟᱹᱜᱤᱫ ᱛᱟᱵᱚᱱ, ᱱᱩᱭᱟᱜ ᱱᱟᱭᱤᱴ ᱥᱤᱯᱴ ᱰᱤᱭᱩᱴᱤ ᱢᱮᱱᱫᱚ ᱱᱟᱦᱟᱜ ᱧᱤᱫᱟᱹ 10 ᱵᱟᱡᱮ ᱠᱷᱚᱱᱟᱜ, ᱱᱤᱛᱚᱜ ᱢᱟ 9:47 ᱦᱩᱭᱱᱟ᱾ ᱟᱨ ᱩᱴᱷᱟᱹᱣ ᱩᱛᱟᱹᱨᱚᱜᱼᱟᱭ᱾ ᱟᱨ ᱛᱟᱞᱟᱝ ᱠᱷᱚᱵᱚᱨ ᱠᱚ ᱪᱮᱫ ᱞᱮᱠᱟ? ᱴᱷᱤᱠ ᱜᱮᱭᱟ, ᱱᱟᱯᱟᱭ ᱜᱮ᱾ ᱚᱲᱟᱜ ᱠᱷᱚᱱᱟᱜ ᱪᱮᱫ ᱠᱚᱢ ᱟᱹᱜᱩ ᱛᱚᱨᱟ ᱞᱮᱫᱟ ᱪᱮ ᱵᱟᱢ ᱟᱹᱜᱩ ᱛᱚᱨᱟ ᱞᱮᱫᱟ ᱤᱧ ᱵᱟᱠᱷᱨᱟ? ᱟᱨ ᱱᱚᱣᱟ ᱫᱟᱜ ᱡᱟᱹᱯᱩᱫ ᱨᱮ ᱪᱮᱫ ᱧᱟᱢᱟ? ᱪᱮᱫ ᱦᱚᱸ ᱵᱟᱹᱱᱩᱜᱼᱟ᱾ ᱡᱚ ᱦᱚᱸ ᱪᱟᱵᱟᱭᱮᱱ ᱫᱚ ᱵᱟᱝ? ᱡᱚᱛᱚ ᱪᱟᱵᱟᱭᱮᱱᱟ᱾ ᱠᱩᱫ ᱵᱤᱞᱤ ᱠᱚ ᱪᱟᱵᱟᱭᱮᱱᱟ᱾ ᱟᱫᱚ ᱠᱩᱫ ᱵᱤᱞᱤ, ᱵᱟᱹᱨᱩ ᱵᱤᱞᱤ ᱜᱮ ᱱᱤᱛᱚᱜ ᱢᱟ ᱦᱩᱱᱟᱹᱝ᱾ ᱚᱱᱟ ᱠᱚ ᱡᱚᱛᱚ ᱧᱩᱨ ᱪᱟᱵᱟᱭᱮᱱᱟ ᱫᱟᱜ ᱛᱮ᱾ ᱫᱟᱜ ᱛᱮ ᱡᱚᱛᱚ ᱧᱩᱨ ᱪᱟᱵᱟᱭᱮᱱᱟ᱾ ᱦᱳᱭ᱾ ᱟᱨ ᱪᱟᱥᱵᱟᱥ ᱠᱚ ᱪᱮᱫ ᱞᱮᱠᱟ ᱪᱟᱹᱞᱩ ᱟᱠᱟᱱᱟ? ᱯᱩᱨᱟᱹ ᱡᱳᱨᱥᱳᱨ ᱪᱟᱹᱞᱩ ᱟᱠᱟᱱᱟ᱾ ᱠᱚᱰᱨᱟ? ᱟᱹᱰᱤ ᱠᱚᱰᱨᱟ᱾ ᱮᱱᱠᱷᱟᱱ ᱱᱮᱥ ᱫᱚ ᱱᱟᱦᱟᱜ ᱥᱟᱶᱟᱭ ᱜᱮᱭᱟ ᱛᱚᱵᱮ ᱪᱟᱸᱫᱚ ᱵᱚᱸᱜᱟ᱾ ᱚᱱᱠᱟ ᱴᱷᱤᱠᱟᱹᱜ ᱠᱟᱱᱟ᱾ ᱠᱤᱥᱟᱹᱬ ᱧᱚᱜ ᱵᱚᱱᱟᱭ ᱱᱮᱥ ᱫᱚ᱾ ᱦᱳᱭ᱾ ᱟᱨ ᱥᱟᱯᱲᱟᱣ ᱵᱟᱲᱟ ᱨᱮᱰᱤ ᱦᱩᱭᱱᱟᱢ? ᱦᱳᱭ, ᱨᱮᱰᱤ ᱱᱟᱹᱧ᱾ ᱟᱪᱪᱷᱟ, ᱴᱷᱤᱠ ᱜᱮᱭᱟ᱾ ᱤᱫᱤ ᱦᱚᱴᱚ ᱠᱚᱣᱟᱹᱧ ᱪᱮᱢ ᱥᱮᱱᱚᱜᱼᱟ? ᱴᱷᱤᱠ ᱜᱮᱭᱟ, ᱱᱚᱰᱮ ᱥᱩᱨ ᱜᱮᱫᱚ᱾ ᱥᱩᱨ ᱜᱮᱫᱚ ᱵᱟ? ᱟᱪᱪᱷᱟ, ᱴᱷᱤᱠ ᱜᱮᱭᱟ ᱛᱚᱵᱮ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱚᱱᱮ ᱚᱱᱠᱟᱱᱟᱜ JSA league premier division match ᱠᱚᱫᱚ ᱯᱩᱨᱟᱹᱯᱩᱨᱤ ᱱᱤᱛᱚᱜ ᱫᱚ ᱯᱳᱥᱴᱯᱳᱱ ᱩᱛᱟᱹᱨ ᱟᱠᱟᱱᱟ᱾ ᱟᱫᱚ ᱦᱩᱭᱩᱜ ᱠᱷᱟᱱ ᱫᱚ ᱱᱟᱦᱟᱜ ᱚᱜᱚᱥᱴ 15 ᱯᱚᱨᱮ ᱩᱛᱟᱹᱨ ᱜᱮ ᱱᱟᱦᱟᱜ ᱦᱩᱭᱩᱜᱼᱟ ᱛᱟᱵᱚᱱ᱾ ᱟᱨ ᱚᱱᱮ ᱚᱱᱠᱟ ᱢᱚᱭᱫᱟᱱ ᱠᱚ ᱫᱟᱜ ᱡᱟᱹᱯᱩᱫ ᱛᱮ ᱠᱷᱟᱨᱟᱯ ᱮᱱᱛᱮ ᱛᱟᱵᱚᱱ, ᱪᱮᱫ ᱮᱢ ᱢᱮᱱᱟ, JSA league premier division ᱠᱚ ᱠᱮᱱᱥᱮᱞ ᱩᱛᱟᱹᱨ ᱟᱠᱟᱱᱟ ᱱᱤᱛᱚᱜ ᱫᱚ ᱛᱟᱵᱚᱱ᱾ ᱟᱫᱚ ᱟᱹᱰᱤ ᱫᱤᱱ ᱜᱮᱯ ᱛᱟᱦᱮᱱ ᱠᱟᱱᱟ, ᱚᱱᱟ ᱦᱤᱥᱟᱹᱵ ᱱᱤᱛᱚᱜ ᱯᱩᱨᱟᱹ ᱯᱨᱤᱯᱟᱨᱮᱥᱚᱱ ᱯᱷᱤᱴᱯᱷᱟᱴ ᱛᱟᱦᱮᱸ ᱦᱩᱭᱩᱜᱼᱟ ᱛᱟᱵᱚᱱ᱾ ᱦᱚᱲᱢᱚ ᱤᱧᱟᱹᱜ ᱫᱤᱱ ᱜᱮ ᱴᱟᱴᱠᱟ ᱜᱮ ᱪᱮᱫ ᱪᱮᱠᱟ ᱜᱚᱫᱚᱜ ᱠᱟᱱᱟ᱾ ᱟᱫᱚ ᱟᱯᱮ ᱠᱚ ᱟᱥᱤᱨᱵᱟᱫᱽ ᱛᱟᱦᱮᱱ ᱢᱟ, ᱤᱧᱟᱹᱜ ᱦᱚᱲᱢᱚ ᱦᱚᱸ ᱴᱷᱤᱠ ᱛᱟᱦᱮᱱ ᱢᱟ ᱛᱟᱵᱚᱱ ᱱᱚᱣᱟ JSA league ᱨᱮ᱾ ᱟᱨ JSA league ᱥᱩᱢᱩᱝ ᱫᱚ ᱵᱟᱝ, ᱟᱨᱦᱚᱸ ᱮᱴᱟᱜᱟᱜ ᱢᱮᱪ ᱠᱚᱦᱚᱸ, ᱢᱮᱪ ᱵᱟᱠᱷᱨᱟ ᱦᱚᱲᱢᱚ ᱠᱚ ᱴᱷᱤᱠ ᱛᱟᱦᱮᱱ ᱢᱟ, ᱚᱱᱟ ᱦᱤᱥᱟᱹᱵ ᱛᱮ ᱯᱨᱤᱯᱟᱨᱮᱥᱚᱱ ᱤᱧ ᱦᱚᱸ ᱯᱷᱤᱴᱯᱷᱟᱴ ᱤᱧ, ᱛᱤᱱᱟᱹᱜ ᱤᱧ ᱵᱮᱥ ᱛᱟᱦᱮᱱᱤᱧ ᱪᱮᱥᱴᱟᱭᱟ, ᱤᱱᱟᱹᱜ ᱜᱮ ᱵᱟᱭ ᱜᱟᱱᱚᱜ ᱠᱟᱱᱟ᱾ ᱟᱹᱰᱤ ᱫᱩᱠᱮᱢ ᱵᱩᱡᱷᱟᱹᱣᱟ ᱛᱟᱵᱚᱱ᱾ ᱱᱚᱣᱟ ᱵᱷᱚᱵᱤᱥᱥᱚᱛ ᱠᱟᱛᱷᱟ, ᱵᱷᱚᱵᱤᱥᱥᱚᱛ ᱫᱚ ᱵᱟᱝ, ᱢᱟᱲᱟᱝ ᱠᱟᱛᱷᱟ ᱪᱮᱠᱟᱢ ᱢᱮᱱ ᱫᱟᱲᱮᱭᱟᱜᱼᱟ, ᱛᱤᱱᱨᱮ ᱪᱮᱫ ᱪᱮᱠᱟᱜᱼᱟ ᱢᱮᱱᱛᱮ ᱦᱚᱲᱢᱚ ᱠᱚ᱾ ᱟᱫᱚ ᱴᱷᱤᱠ ᱜᱮᱭᱟ, ᱟᱯᱮ ᱠᱚ ᱟᱥᱤᱨᱵᱟᱫᱽ ᱛᱟᱦᱮᱱ ᱢᱟ ᱥᱮ, ᱡᱚᱛᱚᱣᱟᱜ ᱜᱮ ᱜᱟᱱᱚᱜᱼᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱟᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱚᱱᱮ ᱚᱱᱠᱟ ᱞᱚᱜᱚᱱ ᱫᱷᱟᱨᱟ, ᱪᱮᱫ ᱤᱧ ᱢᱮᱱᱟ, ᱟᱪᱪᱷᱟ, ᱤᱱᱟᱹᱜ ᱜᱤᱧ ᱢᱮᱱᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾